ᱦᱮᱸ, ᱡᱚᱦᱟᱨ ᱜᱮ ᱥᱟᱱᱟᱢ ᱠᱚ ᱜᱚ ᱵᱟᱵᱟ ᱵᱚᱭᱦᱟ ᱢᱤᱥᱨᱟ, ᱤᱧ ᱛᱚᱨᱚᱯ ᱫᱩᱲᱩᱵ ᱨᱮ ᱡᱚᱦᱟᱨ᱾ ᱛᱮᱦᱮᱧ ᱫᱚᱧ ᱜᱟᱞᱢᱟᱨᱟᱣᱟ ᱟᱵᱚ ᱥᱚᱢᱟᱡᱽ ᱨᱮ, ᱛᱟᱭᱱᱚᱢ ᱧᱮᱞ ᱯᱮ, ᱫᱚᱝ ᱥᱮ ᱞᱟᱜᱽᱲᱮ ᱥᱮ ᱪᱮᱫ ᱠᱚ ᱮᱱᱮᱡ ᱠᱟᱱᱟ᱾ ᱟᱹᱰᱤ ᱨᱟᱹᱥᱠᱟᱹ ᱠᱟᱛᱷᱟ, ᱟᱹᱰᱤ ᱱᱟᱯᱟᱭ ᱠᱟᱛᱷᱟ, ᱡᱚ ᱟᱵᱚᱣᱟᱜ ᱡᱚ ᱢᱮᱱᱟᱜᱼᱟ ᱮᱱᱛᱮᱫ ᱠᱟᱞᱟ ᱥᱮ ᱦᱩᱱᱟᱹᱨ, ᱚᱱᱟ ᱵᱚᱱ ᱫᱚᱨᱥᱟᱣ ᱮᱫᱟ᱾ ᱧᱮᱞ ᱯᱮ ᱵᱚᱞᱮ ᱛᱤᱱᱟᱹᱜ ᱵᱟᱛᱨᱟ ᱟᱭᱳ ᱦᱚᱲ ᱡᱚ ᱞᱚᱴᱟ ᱠᱚ ᱫᱤᱯᱤᱞ ᱠᱟᱛᱮᱫ ᱟᱨ ᱞᱚᱴᱟ ᱨᱮ ᱵᱟᱦᱟ ᱟᱨ ᱵᱚᱦᱚᱜ ᱨᱮ ᱵᱟᱠᱚ ᱧᱩᱨᱦᱟᱹ ᱦᱚᱪᱚᱭᱮᱫᱟ, ᱛᱤᱱᱟᱹᱜ ᱦᱩᱱᱟᱹᱨ ᱢᱮᱱᱟᱜᱼᱟ ᱵᱚᱞᱮ᱾ ᱟᱵᱚ ᱚᱱᱟ ᱟᱨ ᱠᱚ ᱠᱟᱥᱴ ᱨᱮ ᱩᱱᱟᱹᱜ ᱵᱟᱝ ᱦᱩᱭᱩᱜ ᱠᱟᱱᱟ ᱚᱱᱟ ᱠᱚ ᱱᱤᱭᱚᱢ, ᱡᱚ ᱟᱵᱚ ᱚᱱᱟ ᱡᱚ ᱱᱤᱭᱚᱢ ᱢᱮᱱᱟᱜ, ᱡᱚ ᱨᱤᱛᱤ ᱨᱮᱣᱟᱡᱽ ᱢᱮᱱᱟᱜ, ᱟᱵᱚ ᱥᱚᱢᱟᱡᱽ ᱨᱮᱜᱮ ᱢᱮᱱᱟᱜᱼᱟ᱾ ᱛᱤᱱᱟᱹᱜ ᱨᱟᱹᱥᱠᱟᱹ ᱠᱟᱛᱷᱟ ᱠᱟᱱᱟ᱾ ᱞᱮᱠᱤᱱ ᱱᱤᱭᱟᱹ ᱥᱟᱭᱤᱰ ᱨᱮ ᱧᱮᱞ ᱯᱮ, ᱡᱚ ᱟᱭᱳ ᱦᱚᱲ ᱠᱚ ᱨᱩᱭᱮᱫ ᱠᱟᱱ, ᱵᱚᱞᱮ ᱱᱤᱭᱟᱹ ᱵᱟᱝ ᱵᱩᱡᱷᱟᱹᱜ ᱠᱟᱱᱟ ᱵᱚᱞᱮ ᱩᱱᱟᱹᱜ ᱨᱟᱹᱥᱠᱟᱹ ᱟᱭᱳ ᱦᱚᱲᱟᱜ ᱢᱮᱱᱟᱜᱼᱟ ᱵᱚᱞᱮ ᱢᱚᱱᱮ ᱨᱮ, ᱛᱤᱱᱟᱹᱜ ᱨᱟᱹᱥᱠᱟᱹ, ᱦᱟᱭᱨᱮ ᱪᱟᱸᱫᱳ᱾ ᱩᱱᱟᱹᱜ ᱨᱟᱹᱥᱠᱟᱹ, ᱵᱟᱵᱟ ᱦᱚᱲ ᱠᱚ ᱥᱟᱭᱤᱰ ᱨᱮᱠᱚ ᱛᱤᱸᱜᱩ ᱟᱠᱟᱱᱟ, ᱢᱟᱹᱫᱟᱹᱲᱤᱭᱟᱹ ᱨᱩᱨᱩ ᱠᱚ, ᱟᱨ ᱟᱭᱳ ᱦᱚᱲ ᱠᱚ ᱵᱷᱤᱲᱟᱹᱣ ᱠᱟᱱᱟ, ᱫᱟᱫᱟᱝ ᱫᱟᱫᱤᱝ, ᱫᱟᱫᱟᱝ ᱫᱟᱫᱤᱝ᱾ ᱛᱤᱱᱟᱹᱜ ᱨᱟᱹᱥᱠᱟᱹ ᱠᱟᱛᱷᱟ᱾ ᱱᱤᱭᱟᱹ ᱱᱟᱥᱮ ᱴᱷᱤᱠ ᱵᱟᱝ ᱧᱮᱞ ᱟᱹᱭᱠᱟᱹᱜ ᱠᱟᱱᱟ᱾ ᱛᱤᱱᱟᱹᱜ ᱨᱟᱹᱥᱠᱟᱹ ᱦᱮᱱᱟᱜ ᱛᱟᱠᱚᱣᱟ ᱟᱭᱳ ᱦᱚᱲᱟᱜ, ᱟᱵᱚᱣᱟᱜ ᱟᱭᱳ ᱦᱚᱲᱟᱜ, ᱟᱭᱳ ᱡᱚᱱᱟᱣᱟᱜ᱾ ᱞᱮᱠᱤᱱ ᱩᱱᱟᱹᱜ ᱨᱟᱹᱥᱠᱟᱹ ᱢᱮᱱᱟᱜᱼᱟ, ᱡᱮ ᱩᱱᱟᱹᱜ ᱦᱩᱱᱟᱹᱨ ᱦᱮᱱᱟᱜᱼᱟ, ᱥᱮ ᱛᱤᱱᱟᱹᱜ ᱮᱱᱟᱨᱡᱤ ᱯᱮ ᱞᱟᱜᱟᱣ ᱮᱫᱟ ᱮᱱᱮᱡ ᱥᱮᱨᱮᱧ ᱨᱮ ᱨᱟᱹᱥᱠᱟᱹ ᱞᱟᱹᱜᱤᱫ ᱛᱮ, ᱚᱱᱟ ᱮᱱᱟᱨᱡᱤ ᱜᱮ ᱟᱵᱚ ᱥᱚᱢᱟᱡᱽ ᱵᱟᱨᱮ ᱛᱮᱯᱮ ᱨᱚᱲ ᱞᱮᱠᱷᱟᱡ, ᱥᱚᱢᱟᱡᱽ ᱵᱟᱨᱮ ᱛᱮᱯᱮ ᱵᱤᱪᱟᱹᱨ ᱞᱮᱠᱷᱟᱡ, ᱥᱚᱢᱟᱡᱽ ᱵᱟᱨᱮ ᱛᱮᱯᱮ ᱜᱟᱯᱟᱞᱢᱟᱨᱟᱣ ᱞᱮᱠᱷᱟᱡ, ᱦᱟᱱᱠᱟ ᱫᱚ ᱵᱟᱝ ᱱᱤᱝᱠᱟ, ᱦᱟᱱᱠᱟ ᱫᱚ ᱵᱟᱝ ᱱᱤᱝᱠᱟ, ᱦᱟᱱᱠᱟ ᱫᱚ ᱵᱟᱝ ᱱᱤᱝᱠᱟ, ᱛᱚ ᱟᱵᱚ ᱥᱚᱢᱟᱡᱽ ᱨᱮᱱ ᱠᱩᱲᱤ ᱠᱚᱲᱟ ᱠᱩᱪ ᱠᱚ ᱥᱩᱫᱷᱟᱹᱣ ᱫᱟᱲᱮ ᱠᱚᱜᱼᱟ ᱥᱮ ᱥᱟᱹᱦᱤ ᱞᱟᱭᱤᱱ ᱨᱮᱵᱚᱱ ᱦᱮᱡ ᱠᱚᱜᱼᱟ᱾ ᱡᱚᱛᱚ ᱦᱚᱲ ᱠᱷᱚᱡ ᱯᱤᱪᱷᱲᱟ ᱡᱟᱹᱛᱤ ᱠᱟᱱ ᱜᱮᱭᱟᱵᱚᱱ ᱟᱨ ᱡᱚᱛᱚ ᱛᱟᱭᱱᱚᱢ ᱢᱮᱱᱟᱜ ᱵᱚᱱᱟ᱾ ᱨᱮᱸᱜᱮᱡ ᱱᱟᱪᱟᱨ ᱜᱮᱭᱟᱵᱚᱱ ᱟᱹᱰᱤ ᱠᱮᱴᱮᱡ᱾ ᱟᱜᱮ ᱵᱟᱲᱦᱟᱣ ᱵᱚᱱ ᱠᱳᱥᱤᱥ ᱮᱫᱟ᱾ ᱪᱮᱫᱟᱜ? ᱪᱮᱠᱟᱢ ᱟᱜᱮ ᱵᱟᱲᱦᱟᱣᱟ? ᱚᱠᱚᱭ ᱨᱟᱹᱥᱠᱟᱹᱭᱟ ᱵᱚᱭᱦᱟ? ᱚᱠᱚᱭ ᱨᱟᱹᱥᱠᱟᱹᱭᱟ? ᱨᱟᱹᱥᱠᱟᱹᱭ ᱯᱟᱹᱥᱩᱲᱚᱜ ᱠᱟᱱ ᱛᱟᱵᱚᱱ ᱥᱚᱢᱟᱡᱽ ᱨᱮ ᱵᱟᱫ ᱨᱮᱦᱚᱸ ᱧᱮᱞ ᱴᱷᱤᱠᱚᱜᱼᱟ ᱨᱟᱹᱥᱠᱟᱹ ᱞᱮ ᱢᱮᱱᱛᱮ᱾ ᱱᱤᱭᱟᱹ ᱱᱟᱥᱮ ᱵᱟᱝ ᱴᱷᱤᱠᱚᱜ ᱠᱟᱱᱟ ᱟᱵᱚ ᱥᱚᱢᱟᱡᱽ ᱨᱮ, ᱱᱟᱥᱮᱭᱟᱜ ᱵᱟᱹᱲᱤᱡ ᱦᱩᱭᱩᱜ ᱠᱟᱱᱟ᱾ ᱞᱮᱠᱤᱱ ᱟᱵᱚ ᱜᱮᱵᱚᱱ ᱵᱟᱹᱲᱤᱡ ᱫᱟ, ᱞᱮᱠᱤᱱ ᱵᱟᱵᱚᱱ ᱵᱩᱡᱷᱟᱹᱣ ᱫᱟ ᱵᱚᱞᱮ ᱪᱮᱫ ᱞᱮᱠᱟ ᱵᱚᱱ ᱵᱟᱹᱲᱤᱡ ᱫᱟ᱾ ᱵᱟᱹᱧ ᱢᱟᱱᱟᱭᱮᱫ ᱯᱮᱭᱟ ᱮᱱᱮᱡ ᱥᱮᱨᱮᱧ ᱫᱚ, ᱮᱱᱮᱡ ᱥᱮᱨᱮᱧ ᱯᱮ ᱯᱩᱨᱟᱹ ᱢᱚᱱ ᱞᱟᱜᱟᱣ ᱠᱟᱛᱮ, ᱞᱮᱠᱤᱱ ᱩᱱᱟᱹᱜ ᱢᱚᱱ ᱞᱟᱜᱟᱣ ᱠᱟᱛᱮ ᱜᱮ ᱥᱚᱢᱟᱡᱽ ᱵᱟᱨᱮ ᱛᱮᱦᱚᱸ ᱪᱟᱨᱪᱟᱭ ᱛᱟᱵᱚᱱ ᱯᱮ, ᱥᱚᱢᱟᱡᱽ ᱵᱟᱨᱮᱛᱮ ᱜᱟᱞᱢᱟᱨᱟᱣ ᱛᱟᱵᱚᱱ ᱯᱮ᱾ ᱛᱚ ᱚᱱᱟ ᱥᱟᱡᱟᱜ ᱠᱟᱱᱟ᱾ ᱛᱚ ᱟᱨ ᱧᱮᱞ ᱯᱮ, ᱱᱩᱠᱩ ᱟᱭᱳ ᱡᱚᱱᱟ ᱢᱟ ᱟᱭᱳ ᱡᱚᱱᱟ ᱜᱮ ᱮᱱᱛᱮᱫ ᱛᱩᱢᱫᱟᱜ ᱨᱩ ᱠᱟᱱᱟ, ᱱᱩᱠᱩ ᱦᱚᱸ ᱮᱱᱛᱮᱫ ᱢᱤᱫᱴᱮᱱ ᱟᱠᱚᱣᱟᱜ ᱨᱟᱹᱥᱠᱟᱹ ᱠᱚ ᱯᱩᱨᱟᱹᱣ ᱡᱚᱝ ᱠᱟᱱᱟ᱾ ᱱᱩᱠᱩ ᱦᱚᱸ ᱫᱚ ᱜᱟᱹᱞᱛᱤ ᱢᱮᱱᱟᱜ ᱛᱟᱠᱚ ᱜᱮᱭᱟ᱾ ᱟᱨ ᱞᱮᱠᱤᱱ ᱧᱮᱞ ᱠᱚᱯᱮ ᱱᱮᱛᱟᱨ ᱡᱟᱣᱟᱱ ᱠᱩᱲᱤ ᱠᱚᱲᱟ ᱠᱚ ᱵᱚᱞᱮ ᱥᱳᱥᱟᱞ ᱢᱤᱰᱤᱭᱟ ᱨᱮ, ᱤᱭᱩᱴᱩᱵᱽ ᱨᱮ ᱧᱮᱞ ᱠᱚᱯᱮ, ᱧᱮᱞᱮᱫ ᱠᱚᱣᱟᱹᱧ ᱤᱧ ᱦᱚᱸ, ᱥᱮ ᱟᱯᱮ ᱦᱚᱸ ᱧᱮᱞ ᱠᱚᱯᱮ, ᱛᱟᱭᱱᱚᱢ ᱨᱮ ᱧᱮᱞ ᱠᱚᱯᱮ, ᱵᱚᱞᱮ ᱛᱤᱱᱟᱹᱜ ᱢᱚᱱ ᱞᱟᱜᱟᱣ ᱠᱟᱛᱮ ᱠᱚ ᱤᱭᱟᱹ ᱠᱟᱱᱟ᱾ ᱥᱳᱥᱟᱞ ᱢᱤᱰᱤᱭᱟ ᱨᱮ ᱴᱤᱠᱴᱚᱠ ᱵᱷᱤᱰᱤᱭᱳ ᱠᱚ ᱵᱮᱱᱟᱣ ᱮᱫᱟ, ᱥᱚᱨᱴ ᱵᱷᱤᱰᱤᱭᱳ ᱠᱚ ᱵᱮᱱᱟᱣ ᱮᱫᱟ᱾ ᱟᱹᱰᱤ ᱴᱮᱞᱮᱱᱴ ᱵᱚᱞᱮ ᱢᱮᱱᱟᱜᱼᱟ, ᱡᱤᱛᱱᱟ ᱵᱷᱤ ᱥᱮᱨᱮᱧ ᱢᱮᱱᱟᱜᱼᱟ ᱵᱚᱞᱮ, ᱚᱱᱟ ᱠᱚ ᱥᱮᱨᱮᱧ ᱨᱮᱠᱚ ᱮᱱᱮᱡ ᱠᱟᱱᱟ ᱠᱚ, ᱮᱠᱴᱤᱝ ᱫᱟᱠᱚ, ᱪᱮᱠᱟᱭᱮᱫᱟ᱾ ᱯᱩᱨᱟᱹ ᱮᱠᱮᱱ ᱱᱩᱠᱩ ᱟᱹᱭᱠᱟᱹᱜ ᱠᱟᱱᱟ, ᱮᱠᱮᱱ ᱥᱮᱦᱮᱨ ᱨᱮᱱ ᱠᱩᱲᱤ ᱞᱮᱠᱟ ᱠᱚ ᱛᱟᱦᱮᱱ ᱟᱹᱭᱠᱟᱹᱜ ᱠᱟᱱᱟ᱾ ᱟᱨ ᱥᱮᱦᱮᱨ ᱨᱮᱱ ᱠᱟᱱ ᱜᱮᱭᱟ ᱠᱚ᱾ ᱟᱨ ᱫᱮᱦᱟᱛ ᱨᱮ ᱡᱟᱹᱱᱤᱡ ᱢᱤᱫ ᱵᱟᱨᱭᱟ ᱢᱮᱱᱟᱜ ᱠᱚᱣᱟ, ᱥᱮ ᱢᱮᱱᱟᱜ ᱠᱚᱜᱮᱭᱟ, ᱚᱱᱟ ᱦᱚᱸ ᱵᱟᱹᱧ ᱞᱟᱹᱭ ᱫᱟᱲᱮᱭᱟᱜᱼᱟ᱾ ᱞᱮᱠᱤᱱ ᱱᱤᱭᱟᱹ ᱴᱤᱠᱴᱚᱠ ᱵᱷᱤᱰᱤᱭᱳ ᱵᱮᱱᱟᱣ ᱨᱮ ᱛᱤᱱᱟᱹᱜ ᱢᱟᱦᱮᱨ ᱦᱮᱱᱟᱜ ᱠᱚᱣᱟ, ᱛᱤᱱᱟᱹᱜ ᱴᱮᱞᱮᱱᱴ ᱦᱮᱱᱟᱜ ᱛᱟᱠᱚᱣᱟ, ᱱᱩᱠᱩ ᱫᱚᱧ ᱥᱟᱞᱟᱢ ᱟᱠᱚ ᱠᱟᱱᱟ, ᱱᱩᱠᱩ ᱠᱩᱲᱤ ᱠᱚᱫᱚ᱾ ᱞᱮᱠᱤᱱ ᱱᱟᱥᱮᱭᱟᱜ ᱱᱩᱠᱩ ᱠᱩᱲᱤ ᱦᱚᱸᱠᱚ ᱜᱩᱱᱟᱹᱱᱚᱜ ᱠᱟᱱᱟ ᱟᱠᱚᱣᱟᱜ ᱥᱚᱢᱟᱡᱽ ᱵᱟᱨᱮᱛᱮ, ᱟᱠᱚᱣᱟᱜ ᱜᱷᱟᱨᱚᱸᱡᱽ ᱵᱟᱨᱮᱛᱮ, ᱟᱠᱚᱣᱟᱜ ᱯᱚᱨᱤᱵᱟᱨ ᱵᱟᱨᱮᱛᱮ, ᱵᱚᱞᱮ ᱤᱧ ᱱᱤᱭᱟᱹ ᱵᱷᱤᱰᱤᱭᱳᱧ ᱵᱮᱱᱟᱣ ᱮᱫᱟ, ᱵᱚᱞᱮ ᱤᱧ ᱨᱮᱱ ᱯᱚᱨᱤᱵᱟᱨ ᱪᱮᱫ ᱠᱚ ᱢᱤᱛᱟᱹᱧ ᱠᱟᱱᱟ, ᱤᱧ ᱨᱮᱱ ᱟᱛᱳ ᱴᱚᱞᱟ ᱨᱮᱱ ᱦᱚᱲ ᱪᱮᱫ ᱠᱚ ᱢᱤᱛᱟᱹᱧ ᱠᱟᱱᱟ, ᱱᱤᱭᱟᱹ ᱵᱟᱠᱚ ᱜᱩᱱᱟᱹᱱᱚᱜ ᱠᱟᱱᱟ᱾ ᱥᱮ ᱵᱟᱝ ᱫᱚ ᱟᱭᱳ ᱵᱟᱵᱟ ᱜᱮ ᱠᱳᱞ ᱠᱟᱠᱚ ᱠᱟᱱ ᱠᱚ, ᱵᱚᱞᱮ ᱫᱩ ᱵᱤᱴᱤ ᱱᱚᱜᱼᱚᱭ ᱢᱳᱵᱟᱭᱤᱞ ᱤᱧ ᱮᱢᱟᱢ ᱠᱟᱱᱟ, ᱮᱱᱰᱨᱚᱭᱮᱰ ᱢᱳᱵᱟᱭᱤᱞ, ᱱᱚᱜᱼᱚᱭ ᱴᱤᱠᱴᱚᱠ ᱵᱷᱤᱰᱤᱭᱳ ᱵᱮᱱᱟᱣ ᱢᱮ ᱟᱨ ᱤᱭᱩᱴᱩᱵᱽ ᱠᱚᱨᱮ ᱵᱷᱟᱭᱨᱟᱞ ᱢᱮ, ᱤᱧᱟᱹᱜ ᱧᱩᱛᱩᱢ ᱵᱟᱲᱦᱟᱜᱼᱟ᱾ ᱵᱟᱝ ᱫᱚ ᱱᱤᱭᱟᱹ ᱟᱭᱳ ᱵᱟᱵᱟ ᱱᱤᱭᱟᱹ ᱠᱚ ᱜᱩᱱᱟᱹᱱᱚᱜ ᱠᱟᱱ, ᱟᱯᱮᱭᱟᱜ ᱧᱩᱛᱩᱢ ᱵᱟᱲᱦᱟᱜ ᱠᱟᱱ, ᱵᱟᱝ ᱫᱚ ᱚᱱᱟ ᱠᱚ ᱠᱳᱞ ᱠᱟᱠᱚ ᱠᱟᱱ ᱠᱩᱲᱤ ᱠᱚ᱾ ᱵᱚᱭᱦᱟ, ᱱᱟᱥᱮ ᱜᱩᱱᱟᱹᱱ ᱛᱟᱵᱚᱱ ᱯᱮ᱾ ᱱᱤᱭᱟᱹ ᱟᱵᱚ ᱥᱚᱢᱟᱡᱽ ᱨᱮᱱᱟᱜ ᱤᱭᱟᱹ ᱠᱟᱱᱟ, ᱢᱤᱫ ᱢᱟ ᱟᱹᱰᱤ ᱯᱤᱪᱷᱲᱟ ᱡᱟᱹᱛᱤ ᱦᱚᱲ ᱠᱟᱱ ᱵᱚᱱ, ᱛᱟᱭᱱᱚᱢ ᱠᱟᱱ ᱵᱚᱱ ᱡᱚᱛᱚ ᱠᱷᱚᱡ᱾ ᱫᱷᱚᱨᱚᱢ ᱠᱷᱚᱡ ᱦᱚᱸ, ᱫᱷᱚᱨᱚᱢ ᱠᱷᱚᱡ ᱵᱚᱱ ᱛᱟᱭᱱᱚᱢ ᱠᱟᱱᱟ, ᱦᱟᱥᱟ ᱵᱷᱟᱥᱟ ᱠᱷᱚᱡ ᱡᱚᱛᱚ ᱠᱷᱚᱡ ᱵᱚᱱ ᱛᱟᱭᱱᱚᱢ ᱠᱟᱱᱟ᱾ ᱱᱤᱭᱟᱹ ᱞᱟᱹᱜᱤᱫ ᱫᱚ ᱚᱠᱚᱭ ᱪᱟᱨᱪᱟᱭᱟ? ᱮᱱᱮᱡ ᱞᱮᱱ ᱜᱤᱧ ᱥᱮ᱾ ᱟᱫᱚ ᱠᱩᱲᱤ ᱠᱚᱲᱟ ᱦᱚᱸ ᱱᱤᱭᱟᱹ ᱛᱤᱱᱟᱹᱜ ᱮᱱᱟᱨᱡᱤ ᱦᱮᱱᱟᱜ ᱛᱟᱯᱮᱭᱟ ᱮᱱᱮᱡ ᱥᱮᱨᱮᱧ ᱨᱮ, ᱮᱱᱮᱡ ᱥᱮᱨᱮᱧ ᱨᱮ ᱩᱱᱟᱹᱜ ᱜᱮ ᱮᱱᱟᱨᱡᱤ ᱞᱟᱜᱟᱣ ᱯᱮ, ᱟᱨ ᱩᱱᱟᱹᱜ ᱮᱱᱟᱨᱡᱤ ᱜᱮ ᱥᱚᱢᱟᱡᱽ ᱵᱟᱨᱮ ᱛᱮᱜᱮ ᱞᱟᱜᱟᱣ ᱯᱮ᱾ ᱞᱮᱠᱤᱱ ᱵᱟᱝ, ᱮᱱᱮᱡ ᱥᱮᱨᱮᱧ ᱠᱟᱜ ᱞᱟᱹᱜᱤᱫ ᱥᱚᱢᱟᱡᱽ ᱫᱚ ᱛᱟᱦᱮᱸ ᱦᱚᱪᱚᱣᱟᱱ ᱜᱮ, ᱵᱟᱠᱚ ᱢᱮᱱᱟ ᱫᱤᱠᱩ ᱛᱮᱫᱚ ᱵᱚᱞᱮ ᱟᱯᱱᱟ ᱠᱟᱢ ᱵᱟᱱᱛᱟ ᱵᱷᱟᱲ ᱢᱮ ᱡᱟᱭ ᱡᱟᱱᱛᱟ᱾ ᱦᱮᱸ, ᱮᱸᱜᱟ ᱯᱮ ᱜᱩᱱᱟᱹᱱᱚᱜ ᱠᱟᱱ ᱡᱟᱹᱱᱤᱡ᱾ ᱱᱤᱝᱠᱟ ᱫᱚ ᱵᱟᱝ ᱜᱩᱱᱟᱹᱱ ᱦᱳᱱᱟ ᱪᱟᱦᱤᱭᱮ ᱵᱚᱭᱦᱟ᱾ ᱥᱚᱢᱟᱡᱽ ᱨᱮᱵᱚᱱ ᱛᱟᱦᱮᱱ ᱠᱟᱱᱟ, ᱟᱨ ᱥᱚᱢᱟᱡᱽ ᱫᱚ ᱟᱵᱚ ᱵᱚᱱ ᱵᱮᱱᱟᱣ ᱠᱟᱫᱟ᱾ ᱥᱚᱢᱟᱡᱽ ᱫᱚ ᱟᱵᱚ ᱫᱚ ᱵᱟᱭ ᱵᱮᱱᱟᱣ ᱟᱠᱟᱫ ᱵᱚᱱᱟ, ᱥᱚᱢᱟᱡᱽ ᱟᱵᱚ ᱵᱚᱱ ᱵᱮᱱᱟᱣ ᱠᱟᱫᱟ ᱟᱨ ᱟᱵᱚ ᱵᱚᱱ ᱧᱮᱞ ᱡᱚᱛᱚᱱᱟ᱾ ᱱᱤᱭᱟᱹ ᱠᱟᱛᱷᱟ ᱡᱟᱫᱟ ᱥᱮ ᱡᱟᱫᱟ ᱥᱮᱭᱟᱨ ᱛᱟᱵᱚᱱ ᱯᱮ ᱟᱨ ᱠᱚᱢᱮᱱᱴ ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ ᱵᱚᱞᱮ ᱤᱧ ᱥᱟᱹᱦᱤ ᱠᱟᱛᱷᱟᱧ ᱨᱚᱲ ᱮᱫᱟ ᱥᱮ ᱵᱟᱹᱲᱤᱡ ᱤᱧ ᱨᱚᱲ ᱮᱫᱟ, ᱱᱤᱭᱟᱹ ᱨᱮᱱᱟᱜ ᱵᱩᱡᱷᱟᱹᱣ ᱤᱧ ᱧᱟᱢ ᱫᱟᱲᱮᱭᱟᱜᱼᱟ᱾ ᱢᱟ ᱛᱚᱵᱮ ᱡᱚᱛᱚ ᱠᱷᱚᱡ ᱡᱚᱦᱟᱨ ᱜᱮ ᱤᱧ ᱛᱚᱨᱚᱯ ᱠᱷᱚᱡ᱾